ᱯᱟᱭᱤᱯ ᱛᱮᱜᱮ ᱱᱟᱦᱟᱜ ᱥᱟᱹᱲᱤᱢ ᱠᱚᱞᱮ ᱥᱟᱯᱷᱟᱭᱮᱜᱼᱟ, ᱪᱮ? ᱯᱩᱨᱟᱹᱢ ᱥᱟᱯᱷᱟᱭᱟ? ᱱᱚᱜᱼᱚᱭ ᱱᱚᱝᱠᱟ ᱥᱟᱯᱷᱟᱭᱮᱜᱼᱟ ᱯᱩᱨᱟᱹ ᱯᱟᱭᱤᱯ ᱫᱟᱜ ᱛᱮᱜᱮ᱾ ᱟᱨ ᱯᱩᱨᱟᱹ ᱫᱟᱜ ᱞᱮᱠᱟ ᱜᱮ ᱡᱚᱨᱚᱜ ᱠᱟᱱᱟ᱾ ᱦᱮᱸ? ᱪᱤᱠᱟ? ᱦᱳᱭ, ᱨᱳᱰ ᱵᱮᱱᱟᱣ ᱡᱚᱦᱚᱜ ᱫᱷᱩᱲᱤ ᱞᱮᱱᱟ ᱥᱚᱠᱛᱚ ᱚᱲᱟᱜ ᱠᱚ, ᱥᱟᱹᱲᱤᱢ ᱠᱚ, ᱚᱱᱟ ᱠᱷᱟᱹᱛᱤᱨ ᱠᱟᱹᱡ ᱫᱟᱜ ᱜᱮᱞᱮ ᱛᱟᱺᱜᱤ ᱞᱮᱜᱼᱟ, ᱫᱟᱜ ᱦᱚᱸ ᱵᱟᱭ ᱫᱟᱜᱮᱜᱼᱟ, ᱚᱱᱟ ᱠᱷᱟᱹᱛᱤᱨ ᱯᱟᱭᱤᱯ ᱛᱮᱜᱮ ᱥᱟᱯᱷᱟ ᱦᱩᱭᱩᱜ ᱠᱟᱱᱟ ᱥᱟᱹᱲᱤᱢ ᱠᱚ᱾ ᱦᱟᱱᱛᱮ ᱫᱚ ᱥᱟᱯᱷᱟ ᱦᱩᱭᱱᱟ ᱚᱞᱨᱮᱰᱤ, ᱟᱨ ᱱᱟᱦᱟᱜ ᱱᱚᱛᱮ ᱥᱟᱯᱷᱟ ᱧᱚᱜᱮᱜᱼᱟ ᱞᱤᱧ᱾ ᱥᱚᱠᱛᱚ ᱚᱸᱡᱽᱨᱟ ᱟᱠᱟᱱᱟ ᱯᱩᱨᱟᱹ ᱵᱟᱡᱮ ᱞᱮᱠᱟ, ᱚᱲᱟᱜ ᱵᱷᱤᱛᱟᱹᱨ ᱠᱚ ᱯᱩᱨᱟᱹ ᱫᱷᱩᱲᱤ ᱵᱚᱞᱚᱱ ᱠᱟᱱᱟ᱾ ᱯᱩᱨᱟᱹ ᱨᱳᱰ ᱠᱚᱫᱚ ᱱᱚᱣᱟ ᱠᱚᱫᱚ ᱯᱩᱨᱟᱹ ᱞᱚᱦᱚᱫ ᱟᱠᱟᱫ ᱞᱮ᱾ ᱱᱚᱛᱮ ᱫᱚ ᱯᱩᱨᱟᱹ ᱫᱟᱜ ᱟᱠᱟᱫ ᱟᱞᱮ ᱥᱮᱫ ᱫᱚ᱾ ᱦᱟᱹᱱᱤ ᱛᱚᱨᱟ ᱢᱤᱫᱴᱟᱝ ᱠᱩᱲᱤ ᱫᱟᱜ ᱞᱩᱭ ᱪᱟᱞᱟᱜ ᱠᱟᱱᱟ᱾ ᱱᱚᱰᱮ ᱠᱷᱚᱱ ᱤᱫᱤ ᱢᱮ ᱢᱮᱛᱟᱭ ᱠᱟᱱᱟᱞᱮ, ᱵᱟᱝᱟᱜ ᱠᱟᱱᱟᱭ᱾ ᱦᱮᱸ᱾ ᱟᱨ ᱚᱱᱟ ᱜᱮᱞᱮ ᱡᱚᱢᱮᱫ ᱫᱚ, ᱫᱩᱸᱫᱷᱤ᱾ ᱥᱟᱹᱨᱤ᱾ ᱱᱚᱣᱟ ᱠᱚ ᱥᱟᱯᱷᱟ ᱠᱮᱜᱼᱟ ᱞᱮ ᱯᱩᱨᱟᱹ ᱥᱟᱹᱲᱤᱢ ᱠᱚ᱾ ᱱᱚᱰᱮ ᱫᱚ ᱵᱩᱥᱩᱵ ᱢᱮᱱᱟᱜᱼᱟ ᱟᱨ ᱛᱤᱨᱯᱚᱞ ᱧᱚᱜ ᱟᱠᱟᱫᱼᱟ ᱞᱮ᱾ ᱱᱚᱰᱮ ᱱᱚᱰᱤᱭᱟᱹ ᱧᱩᱨᱩᱜᱼᱟ ᱥᱮ, ᱚᱱᱟ ᱠᱷᱟᱹᱛᱤᱨ ᱱᱚᱣᱟ ᱴᱟᱭᱤᱞᱥ ᱠᱚᱫᱚ ᱵᱟᱞᱮ ᱮᱢᱮᱜᱼᱟ᱾ ᱚᱸᱰᱮ ᱫᱚ ᱵᱩᱥᱩᱵ ᱜᱮᱭᱟ, ᱚᱸᱰᱮ ᱜᱮ ᱱᱚᱰᱤᱭᱟᱹ ᱧᱩᱨᱩᱜᱼᱟ, ᱚᱱᱟ ᱠᱟᱨᱚᱱ ᱛᱮ ᱱᱚᱰᱮ ᱫᱚ ᱵᱩᱥᱩᱵ ᱚᱲᱟᱜ ᱟᱠᱟᱫᱼᱟ ᱞᱮ ᱱᱟᱦᱟᱜ᱾ ᱟᱨ ᱱᱚᱣᱟ ᱠᱚ ᱯᱩᱨᱟᱹ ᱟᱹᱨᱩᱵ ᱦᱩᱭᱱᱟ ᱛᱮᱦᱮᱧ ᱫᱚ, ᱥᱟᱯᱷᱟ ᱫᱷᱟᱨᱟ ᱧᱮᱞᱚᱜ ᱠᱟᱱᱟ ᱥᱟᱹᱲᱤᱢ ᱠᱚ ᱱᱤᱛᱚᱝ ᱫᱚ ᱛᱟᱡᱟ ᱫᱷᱟᱨᱟ᱾ ᱟᱨ ᱱᱚᱣᱟ ᱫᱟᱨᱮ ᱠᱚᱨᱮ ᱦᱚᱸ ᱫᱟᱜ ᱯᱷᱚᱪᱚᱨ ᱟᱫᱟᱫ ᱟᱹᱞᱤᱧ, ᱵᱮᱥ ᱫᱷᱟᱨᱟ ᱟᱨᱦᱚᱸ ᱛᱟᱡᱟ ᱵᱟᱦᱟᱜᱼᱟ᱾ ᱟᱨ ᱱᱚᱣᱟ ᱵᱟᱹᱲ ᱫᱟᱨᱮ ᱨᱮᱦᱚᱸ ᱫᱟᱜ ᱵᱟᱭ ᱧᱟᱢᱮᱫ ᱛᱮ ᱤᱭᱟᱹ ᱫᱷᱟᱨᱟ ᱧᱮᱞᱚᱜ ᱠᱟᱱ ᱛᱟᱦᱮᱸᱫ, ᱱᱤᱛᱚᱜ ᱫᱚ ᱫᱟᱜ ᱯᱷᱚᱪᱚᱨ ᱟᱫᱟᱫ ᱞᱮ ᱠᱟᱹᱡ ᱡᱤᱭᱟᱹᱲ ᱫᱷᱟᱨᱟ ᱧᱮᱞᱚᱜ ᱠᱟᱱᱟ᱾ ᱟᱨ ᱱᱚᱣᱟ ᱫᱚ ᱛᱟᱵᱚ ᱢᱟᱹᱞᱤ ᱵᱟᱦᱟ ᱠᱟᱱᱟ ᱱᱟᱦᱟᱜ, ᱱᱟᱹᱲᱤ ᱟᱠᱟᱱᱟ ᱦᱚᱸᱰ ᱫᱷᱟᱹᱨᱤᱡ ᱦᱚᱸ ᱦᱟᱱᱮ ᱠᱚ ᱵᱟᱦᱟ᱾ ᱟᱨ ᱱᱚᱣᱟ ᱠᱚ ᱡᱚᱛᱚ ᱫᱟᱨᱮ ᱨᱮ ᱯᱷᱚᱪᱚᱨ ᱦᱩᱭᱱᱟ᱾ ᱟᱨ ᱱᱚᱣᱟ ᱥᱩᱡᱽᱱᱤ ᱫᱟᱨᱮ ᱨᱮᱦᱚᱸ ᱯᱷᱚᱪᱚᱨ ᱟᱫᱟᱫ ᱟᱞᱮ, ᱚᱱᱟ ᱵᱮᱥ ᱫᱷᱟᱨᱟ ᱥᱩᱴᱤ ᱮᱦᱚᱵ ᱟᱠᱟᱱᱟ ᱥᱮ, ᱵᱮᱥ ᱫᱷᱟᱨᱟ ᱥᱩᱴᱤᱜᱼᱟ ᱫᱟᱜ ᱧᱟᱢ ᱞᱮᱠᱷᱟᱱ, ᱚᱱᱟ ᱠᱷᱟᱹᱛᱤᱨ ᱛᱮ᱾ ᱱᱤᱛᱚᱜ ᱠᱟᱹᱡ ᱡᱟᱰᱟ ᱫᱟᱨᱮ ᱨᱮ ᱫᱟᱜ ᱠᱤᱱ ᱫᱩᱞ ᱧᱚᱜᱟᱜ ᱠᱟᱱᱟ᱾ ᱦᱮᱸ? ᱢᱚᱫᱷᱩᱢᱟᱞᱚᱛᱤ᱾ ᱚ, ᱢᱚᱫᱷᱩᱢᱟᱞᱚᱛᱤ᱾ ᱦᱳᱭ, ᱟᱹᱰᱤ ᱜᱟᱱ ᱫᱟᱨᱮ ᱢᱮᱱᱟᱜᱼᱟ, ᱱᱚᱣᱟ ᱡᱟᱰᱟ ᱫᱟᱨᱮ, ᱢᱩᱱᱜᱟᱹ ᱫᱟᱨᱮ, ᱢᱚᱫᱷᱩᱢᱟᱞᱚᱛᱤ ᱢᱤᱫ ᱴᱷᱮᱱ ᱢᱮᱱᱟᱜᱼᱟ᱾ ᱟᱨ ᱱᱚᱣᱟ ᱠᱚ ᱛᱮᱦᱮᱧ ᱫᱚ ᱯᱩᱨᱟᱹ ᱞᱚᱦᱚᱫ ᱟᱛᱮᱱ ᱡᱚᱜ ᱦᱩᱭ ᱟᱠᱟᱱᱟ᱾ ᱵᱟᱲᱜᱮ ᱯᱟᱥᱴᱟ ᱠᱟᱱᱟ ᱱᱟᱦᱟᱜ ᱛᱟᱵᱚ ᱱᱚᱣᱟ ᱫᱚ᱾ ᱱᱚᱰᱮ ᱫᱚ ᱞᱮᱴᱨᱤᱱ ᱵᱟᱛᱷᱨᱩᱢ ᱢᱮᱱᱟᱜᱼᱟ ᱱᱟᱦᱟᱜ᱾ ᱩᱱᱠᱩ ᱛᱟᱞᱮ ᱜᱮᱰᱮ᱾ ᱱᱚᱣᱟ ᱪᱮᱫ ᱵᱟᱦᱟ ᱠᱚ ᱢᱮᱱᱟᱜᱼᱟ? ᱱᱚᱜᱼᱚᱭ ᱱᱚᱝᱠᱟ ᱥᱩᱴᱤ ᱟᱠᱟᱱᱟ, ᱥᱩᱡᱽᱱᱤ ᱠᱟᱱᱟ ᱱᱚᱣᱟ ᱫᱚ, ᱢᱩᱱᱜᱟᱹ ᱫᱚ ᱵᱟᱝ, ᱥᱩᱡᱽᱱᱤ᱾ ᱫᱮ᱾ ᱧᱩᱨᱩᱜ ᱢᱮᱥᱮ ᱵᱟᱪᱷᱟ᱾ ᱦᱩᱭ ᱠᱮᱜᱼᱟᱢ? ᱚᱱᱟ ᱫᱟᱠᱟ ᱫᱟᱨᱮ ᱠᱮᱫ᱾ ᱦᱮᱸ? ᱚᱱᱟ ᱫᱟᱨᱮ᱾ ᱚᱱᱟ ᱫᱟᱨᱮ? ᱵᱟᱭ ᱥᱮᱴᱮᱨᱚᱜᱼᱟ᱾ ᱱᱚᱜᱼᱚᱭ ᱱᱚᱝᱠᱟ ᱥᱟᱯᱷᱟᱭᱮᱫᱼᱟ ᱞᱮ ᱫᱟᱨᱮ ᱠᱚ ᱟᱞᱮ ᱚᱲᱟᱜ ᱥᱩᱨ ᱨᱮᱱᱟᱜ ᱫᱚ᱾ ᱯᱩᱨᱟᱹ ᱫᱷᱩᱲᱤ ᱟᱠᱟᱱᱟ ᱥᱮ, ᱠᱚᱥᱴᱚ ᱜᱮ ᱵᱩᱡᱷᱟᱹᱣᱮᱫᱼᱟᱭ ᱫᱟᱨᱮ ᱦᱚᱸ ᱫᱷᱩᱲᱤ ᱛᱮ᱾ ᱟᱵᱚ ᱪᱮᱫ ᱞᱮᱠᱟ ᱵᱚᱦᱚᱜ ᱠᱚ ᱚᱸᱡᱽᱨᱟ ᱠᱚᱜ ᱠᱷᱟᱱ ᱦᱟᱢᱟᱞ ᱜᱮᱵᱚ ᱵᱩᱡᱷᱟᱹᱣᱟ, ᱚᱱᱠᱟ ᱜᱮ ᱯᱟᱞᱮ ᱫᱟᱨᱮ ᱦᱚᱸ ᱵᱩᱡᱷᱟᱹᱣᱮᱫᱼᱟ, ᱚᱱᱟ ᱠᱚ ᱟᱞᱮ ᱞᱮ ᱵᱩᱡᱷᱟᱹᱣ ᱧᱟᱢᱮᱫᱼᱟ᱾ ᱦᱮᱸ ᱪᱮ ᱜᱚ? ᱦᱮᱸ᱾ ᱟᱫᱚ ᱠᱟᱹᱡ ᱩᱢ ᱧᱚᱜ ᱠᱟᱭ ᱠᱟᱱᱟ ᱛᱮᱦᱮᱧ ᱫᱚ, ᱦᱟᱯᱛᱟ ᱠᱟᱱ ᱫᱚ᱾ ᱪᱮᱦᱨᱟ ᱫᱷᱟᱨᱟ ᱧᱮᱞᱚᱜᱼᱟ᱾ ᱚᱲᱟᱜ ᱥᱩᱨ ᱦᱚᱸ ᱚᱲᱟᱜ ᱥᱩᱨ ᱪᱮᱦᱨᱟ ᱫᱷᱟᱨᱟ ᱧᱮᱞᱚᱜᱼᱟ᱾ ᱦᱚᱲ ᱠᱚ ᱧᱮᱞ ᱠᱷᱟᱱ ᱵᱟᱠᱚ ᱢᱮᱱ ᱫᱟᱲᱮᱭᱟᱜᱼᱟ ᱟᱹᱰᱤ ᱚᱸᱡᱽᱨᱟ ᱜᱮᱠᱚ ᱫᱚᱦᱚ ᱟᱠᱟᱫ ᱫᱟᱨᱮ ᱠᱚ᱾ ᱱᱚᱣᱟ ᱫᱚ ᱛᱟᱵᱚ ᱪᱷᱟᱛ ᱨᱮᱱᱟᱜ ᱪᱮ? ᱦᱮᱸ᱾ ᱪᱷᱟᱛ ᱨᱮᱱᱟᱜ ᱫᱟᱨᱮ ᱠᱟᱱᱟ᱾ ᱟᱨ ᱱᱚᱜᱼᱚ ᱱᱚᱝᱠᱟ ᱱᱟᱦᱟᱜ ᱩᱢ ᱥᱟᱯᱷᱟᱭ ᱠᱟᱱᱟᱞᱮ ᱛᱮᱦᱮᱧ ᱫᱚ ᱫᱟᱨᱮ ᱦᱚᱸ᱾ ᱦᱳᱞᱤ ᱠᱟᱱᱟ ᱥᱮ ᱛᱮᱦᱮᱧ, ᱯᱟᱬᱤ ᱦᱳᱞᱤ? ᱦᱮᱸ᱾ ᱚ, ᱱᱚᱣᱟ ᱠᱚ ᱫᱟᱨᱮ ᱫᱚ ᱛᱮᱦᱮᱧ ᱫᱚ ᱫᱟᱜ ᱛᱮ ᱱᱟᱦᱟᱜ ᱠᱚ ᱦᱳᱞᱤ᱾ ᱚᱠᱚᱭ ᱛᱮ ᱞᱩᱫᱟᱹ? ᱭᱳ, ᱦᱳᱞᱤ ᱮᱱᱮᱡ᱾ ᱦᱮᱸ᱾ ᱱᱚᱜᱼᱚ ᱱᱚᱝᱠᱟ ᱥᱟᱯᱷᱟ ᱵᱟᱲᱟᱭᱮᱫᱼᱟ ᱞᱮ ᱛᱟᱵᱚ ᱫᱟᱨᱮ ᱠᱚᱦᱚᱸ᱾ ᱟᱵᱚ ᱜᱮᱵᱚ ᱥᱟᱯᱷᱟᱜᱼᱟ, ᱚᱱᱟ ᱵᱟᱭ ᱜᱟᱱᱚᱜᱼᱟ᱾ ᱟᱨ ᱫᱟᱨᱮ ᱵᱚ ᱨᱚᱦᱚᱭ ᱟᱠᱟᱫᱼᱟ, ᱩᱱᱠᱩ ᱦᱚᱸᱛᱚ ᱥᱟᱯᱷᱟ ᱢᱟ ᱫᱚᱨᱠᱟᱨ, ᱥᱟᱯᱷᱟ ᱡᱚᱛᱚᱱ, ᱡᱚᱢ ᱧᱩ ᱟᱠᱚ ᱦᱚᱸ ᱮᱢ ᱦᱩᱭᱩᱜᱼᱟ᱾ ᱟᱨ ᱨᱚᱦᱚᱭ ᱜᱤᱰᱤ ᱥᱩᱢᱩᱝ ᱛᱮᱫᱚ ᱵᱟᱭ ᱦᱩᱭᱩᱜᱼᱟ᱾ ᱟᱨ ᱫᱟᱨᱮ ᱵᱟᱧᱪᱟᱣ ᱞᱮᱱᱠᱷᱟᱱ ᱟᱵᱚ ᱵᱚ ᱵᱟᱧᱪᱟᱜᱼᱟ ᱢᱮᱱᱛᱮ ᱡᱚᱛᱚ ᱦᱚᱲ ᱯᱮ ᱵᱟᱲᱟᱭᱟ ᱯᱟᱞᱮ᱾ ᱚᱱᱟ ᱠᱷᱟᱹᱛᱤᱨ ᱫᱟᱨᱮ ᱦᱚᱸ ᱵᱟᱧᱪᱟᱣ ᱫᱚᱨᱠᱟᱨᱚᱜ ᱠᱟᱱ ᱜᱮᱭᱟ, ᱡᱚᱛᱚᱱ ᱫᱚᱨᱠᱟᱨᱚᱜ ᱠᱟᱱ ᱜᱮᱭᱟ᱾ ᱥᱮ ᱪᱮᱫ ᱮᱢ ᱢᱮᱱᱮᱫᱼᱟ? ᱦᱳᱭ, ᱦᱳᱭ᱾ ᱱᱤᱢ ᱫᱟᱨᱮ ᱨᱚᱦᱚᱭ ᱞᱮᱱᱟ ᱛᱟᱦᱮᱱ, ᱜᱚᱡ ᱟᱠᱟᱱᱟ᱾ ᱵᱟᱝᱟ᱾ ᱰᱟᱹᱝᱨᱤ ᱥᱮ ᱢᱮᱨᱚᱢ ᱠᱚ ᱡᱚᱢ ᱞᱮᱫᱟ ᱛᱟᱦᱮᱸᱫ᱾ ᱰᱟᱹᱝᱨᱤ ᱢᱮᱨᱚᱢ ᱡᱚᱢ ᱡᱚᱢ ᱛᱮ ᱪᱷᱩᱴᱠᱤ ᱪᱟᱵᱟ ᱟᱠᱟᱫᱼᱟ ᱠᱚ᱾ ᱛᱚ ᱱᱚᱜᱼᱚᱭ ᱦᱚᱸ ᱠᱟᱹᱡ ᱫᱟᱜ ᱞᱮ ᱮᱢ ᱧᱚᱜ ᱟᱭ ᱠᱟᱱᱟ᱾ ᱱᱚᱜᱼᱚᱭ ᱥᱮ ᱱᱟᱥᱮ ᱥᱟᱜᱮᱱ ᱟᱠᱟᱱᱟ ᱱᱚᱜᱼᱚᱭ᱾ ᱱᱚᱣᱟ ᱵᱤᱞᱰᱤᱝ ᱚᱲᱟᱜᱟᱞᱮ ᱢᱮᱱᱛᱮ ᱢᱮᱴᱟᱞ ᱠᱚᱞᱮ ᱟᱹᱜᱩ ᱦᱚᱪᱚ ᱞᱮᱫᱼᱟ᱾ ᱢᱮᱱᱟᱜᱼᱟ, ᱢᱮᱱᱟᱜᱼᱟ, ᱢᱮᱱᱟᱜᱼᱟ᱾ ᱟᱹᱣᱨᱤ ᱞᱮ ᱚᱲᱟᱜᱟ ᱦᱟᱯᱮ᱾ ᱟᱫᱚ ᱱᱚᱣᱟ ᱠᱚᱞᱮ ᱦᱚᱸ ᱞᱮ ᱥᱟᱯᱷᱟᱭ ᱧᱚᱜ ᱠᱟᱜ ᱠᱟᱱᱟ᱾ ᱟᱨ ᱱᱚᱰᱮ ᱫᱚ ᱱᱟᱦᱟᱜ ᱜᱤᱴᱤ ᱢᱮᱱᱟᱜᱼᱟ, ᱡᱚᱛᱚᱣᱟᱜ ᱜᱮ ᱢᱮᱱᱟᱜ ᱫᱚ ᱢᱮᱱᱟᱜᱼᱟ, ᱟᱫᱚ ᱠᱟᱹᱡ ᱨᱚᱰ ᱵᱟᱞᱮ ᱠᱤᱨᱤᱧ ᱟᱠᱟᱫᱼᱟ, ᱚᱱᱟᱛᱮ ᱱᱟᱦᱟᱜ ᱟᱹᱣᱨᱤ ᱮᱦᱚᱵ ᱦᱩᱭᱩᱜᱼᱟ᱾ ᱟᱨ ᱚᱱᱟ ᱵᱟᱹᱭ ᱵᱟᱹᱭ ᱛᱮ ᱱᱟᱦᱟᱜ ᱮᱦᱚᱵ ᱦᱩᱭᱩᱜᱼᱟ᱾ ᱱᱟᱦᱟᱜ ᱠᱟᱹᱡ ᱱᱟᱥᱮᱱᱟᱜ ᱵᱟᱭ ᱥᱮᱴᱮᱨᱚᱜ ᱠᱟᱱᱟ, ᱛᱚ ᱡᱟᱦᱟᱸ ᱛᱤᱱᱟᱹᱜ ᱥᱮᱴᱮᱨᱚᱜ ᱠᱟᱱᱟ ᱤᱱᱟᱹᱜ ᱨᱮᱦᱚᱸ ᱱᱟᱦᱟᱜ ᱞᱮ ᱩᱢ ᱟᱹᱨᱩᱵ ᱧᱚᱜ ᱠᱟᱭ ᱠᱟᱱᱟ ᱛᱮᱦᱮᱧ ᱦᱳᱞᱤ ᱤᱫᱤ ᱠᱟᱛᱮ᱾ ᱥᱟᱠᱟᱢᱮ ᱮᱢᱟᱵᱚᱱ ᱠᱟᱱᱟ, ᱫᱟᱹᱛᱟᱹᱱᱤ ᱮᱢᱟᱵᱚᱱ ᱠᱟᱱᱟ, ᱥᱟᱦᱟᱱᱮ ᱮᱢᱟᱵᱚᱱ ᱠᱟᱱᱟ, ᱵᱟᱦᱟᱭ ᱮᱢᱟᱵᱚᱱ ᱠᱟᱱᱟ, ᱛᱤᱱᱟᱹᱜ ᱠᱤᱪᱷᱩ ᱵᱚ ᱧᱟᱢᱮᱜᱼᱟ ᱥᱟᱨᱡᱚᱢ ᱫᱟᱨᱮ ᱠᱷᱚᱱ᱾ ᱚᱱᱟ ᱠᱷᱟᱹᱛᱤᱨ ᱟᱡ ᱦᱚᱸ, ᱟᱡᱟᱜ ᱦᱚᱸ ᱢᱟᱱᱮ ᱜᱚᱲᱚ ᱢᱮᱱᱟᱜ ᱜᱮᱭᱟ, ᱚᱱᱟ ᱠᱷᱟᱹᱛᱤᱨ ᱟᱡᱟᱜ ᱠᱟᱹᱡ ᱟᱡ ᱦᱚᱸ ᱟᱹᱨᱩᱵ ᱧᱚᱜ ᱠᱟᱭ ᱠᱟᱱᱟᱞᱮ, ᱩᱢ ᱧᱚᱜ ᱠᱟᱭ ᱠᱟᱱᱟᱞᱮ᱾ ᱦᱟᱭ, ᱡᱚᱦᱟᱨ ᱜᱮ᱾ ᱡᱚᱦᱟᱨ ᱜᱮ᱾ ᱢᱮᱱ ᱢᱮ᱾ ᱦᱟᱭ᱾ ᱵᱚᱠᱟ᱾ ᱧᱮᱞᱮ ᱯᱮ ᱢᱚᱨ, ᱢᱚᱨ, ᱧᱮᱞᱮ ᱯᱮ ᱢᱚᱨ ᱠᱩᱢᱵᱽᱲᱩ᱾ ᱦᱟᱱᱮ ᱢᱤᱫᱴᱟᱝ, ᱱᱚᱜᱼᱚᱭ ᱵᱟᱨᱭᱟᱭ ᱥᱟᱵ ᱟᱠᱟᱜᱼᱟ᱾ ᱥᱟᱵ ᱠᱮᱫᱟ ᱠᱤᱱ ᱢᱮᱱᱛᱮ ᱨᱟᱜ ᱪᱟᱵᱟ ᱞᱮᱱᱟ᱾ ᱜᱚᱜ ᱪᱟᱵᱟ ᱠᱮᱫᱟ᱾ ᱟᱹᱠᱷᱨᱤᱧ ᱠᱮᱜᱼᱟᱢ ᱪᱮ? ᱛᱤᱱᱟᱹᱜ? ᱴᱳᱴᱟᱞ ᱦᱩᱭᱱᱟ 4700 ᱴᱟᱠᱟ᱾ ᱟᱨ ᱜᱟᱹᱰᱤ ᱠᱚ ᱟᱹᱜᱩ ᱟᱠᱟᱫᱼᱟ, ᱚᱸᱰᱮ ᱱᱟᱦᱟᱜ ᱠᱚ ᱳᱡᱚᱱᱮᱜᱼᱟ᱾ ᱟᱹᱠᱷᱨᱤᱧ ᱜᱚᱫ ᱱᱟ ᱛᱟᱞᱮ ᱢᱤᱫᱴᱟᱝ ᱫᱚ ᱛᱮᱦᱮᱧ᱾ ᱤᱫᱤᱭᱮᱫᱼᱟ ᱠᱚ᱾ ᱟᱨ ᱱᱤᱛᱚᱜ ᱫᱚ ᱱᱟᱦᱟᱜ ᱥᱟᱯᱲᱟᱣ ᱦᱩᱭᱩᱜ ᱠᱟᱱᱟ᱾ ᱟᱫᱷᱟ ᱫᱚ ᱵᱟᱫ ᱵᱟᱹᱠᱤ ᱫᱚ ᱪᱟᱵᱟ ᱟᱠᱟᱱᱟ᱾ ᱱᱤᱛᱚᱜ ᱫᱚ ᱱᱟᱦᱟᱜ ᱛᱮᱦᱮᱧ ᱫᱚ ᱱᱟᱦᱟᱜ ᱵᱩᱫᱷᱵᱟᱨ ᱠᱟᱱᱟ ᱟᱨ ᱛᱮᱦᱮᱧ ᱫᱚ ᱵᱤᱡᱟᱛᱟᱲᱟ ᱨᱮ ᱦᱟᱴ ᱦᱩᱭᱩᱜᱼᱟ᱾ ᱟᱫᱚ ᱱᱟᱥᱮᱱᱟᱜ ᱠᱟᱹᱢᱤ ᱢᱮᱱᱟᱜᱼᱟ, ᱵᱷᱟᱸᱰᱟᱱ ᱞᱩᱜᱽᱲᱤ ᱠᱚ ᱠᱤᱨᱤᱧ᱾ ᱟᱫᱚ ᱢᱤᱫ ᱰᱚᱸᱰᱮᱠ ᱪᱟᱞᱟᱣ ᱦᱮᱡ ᱜᱚᱫᱚᱜ ᱟᱞᱮ᱾ ᱟᱨ ᱵᱟᱹᱵᱩ ᱫᱚ ᱨᱮᱰᱤ ᱟᱛᱮᱱᱮ ᱫᱩᱲᱩᱵ ᱩᱛᱟᱹᱨ ᱟᱠᱟᱱᱟ᱾ ᱮ ᱵᱟ, ᱦᱟᱭ ᱢᱮ᱾ ᱟᱨ ᱤᱧ ᱦᱚᱸ ᱟᱫᱷᱟ ᱟᱫᱷᱤ ᱫᱚᱧ ᱨᱮᱰᱤ ᱦᱩᱭ ᱟᱠᱟᱱᱟ᱾ ᱟᱨ ᱱᱟᱥᱮᱱᱟᱜ ᱱᱟᱦᱟᱜ ᱵᱟᱹᱠᱤ ᱢᱮᱱᱟᱜᱼᱟ ᱞᱤᱯᱤᱥᱴᱤᱠ ᱞᱟᱜᱟᱣ᱾ मेरी मेहनत से बनाए हुए लड्डू को इतनी आसानी से खाने नहीं दूंगी। दूर हटो। मौसी, आपके लाजवाब स्वादिष्ट लड्डू मंगलसूत्र। के लिए मैं सोना देने को तैयार हूँ। ᱠᱚᱢᱯᱞᱤᱴ, ᱨᱮᱰᱤ᱾ ᱪᱚᱞᱚ ᱱᱤᱛᱚᱝ ᱫᱚ ᱟᱡ ᱵᱟᱵᱟ ᱨᱮᱰᱤᱜ ᱠᱟᱱᱟᱭ ᱟᱨ ᱟᱹᱞᱤᱧᱟᱜ ᱨᱮᱰᱤ ᱫᱚ ᱦᱩᱭᱱᱟ᱾ ᱟᱵᱚ ᱱᱤᱛᱚᱝ ᱫᱚ ᱱᱟᱦᱟᱜ ᱚᱰᱚᱠ ᱩᱛᱟᱹᱨ ᱦᱩᱭᱩᱜ ᱠᱟᱱᱟ᱾ ᱱᱚᱜᱼᱚᱭ ᱵᱟᱹᱵᱩᱣᱟᱜ ᱡᱷᱤᱭᱟᱜ ᱰᱨᱮᱥ ᱯᱤᱥ ᱠᱚ ᱤᱫᱤ ᱦᱩᱭᱩᱜ ᱠᱟᱱᱟ, ᱥᱤᱞᱟᱹᱭ ᱦᱚᱪᱚ ᱮᱢᱟᱞᱮ᱾ ᱟᱨ ᱵᱟᱹᱵᱩ ᱛᱤᱠᱤᱱ ᱫᱚ ᱢᱟᱲᱟᱝ ᱦᱟᱛᱟᱲ ᱠᱟᱱᱟ ᱠᱤᱱ᱾ ᱟᱨ ᱤᱧ ᱫᱚ ᱚᱰᱚᱠᱚᱜ ᱟᱹᱧ ᱱᱤᱛᱚᱝ᱾ ᱟᱨ ᱞᱚᱜᱚᱱ ᱫᱷᱟᱨᱟ ᱠᱤᱨᱤᱧ ᱵᱟᱲᱟ ᱠᱟᱛᱮ ᱱᱟᱦᱟᱜ ᱞᱚᱜᱚᱱ ᱫᱷᱟᱨᱟ ᱦᱤᱡᱩᱜ ᱟᱞᱮ᱾ ᱟᱨ ᱛᱤᱱᱟᱹᱜ ᱱᱟᱦᱟᱜ ᱞᱮ ᱜᱷᱟᱹᱲᱤᱠᱚᱜ ᱠᱟᱱᱟ, ᱫᱚᱠᱟᱱ ᱱᱟᱦᱟᱜ ᱠᱚ ᱦᱤᱡᱩᱜ ᱛᱮᱦᱮᱧ ᱫᱚ᱾ ᱵᱟᱹᱵᱩ ᱛᱤᱠᱤᱱ ᱠᱤᱱ ᱚᱰᱚᱠ ᱩᱛᱟᱹᱨ ᱟᱠᱟᱱᱟ᱾ ᱛᱟᱨᱟ ᱵᱟᱹᱵᱩ ᱛᱤᱠᱤᱱ ᱫᱚ ᱚᱰᱚᱠ ᱩᱛᱟᱹᱨ, ᱫᱮᱡ ᱩᱛᱟᱹᱨ ᱟᱠᱟᱱᱟ ᱠᱤᱱ᱾ ᱦᱟᱭ, ᱦᱟᱭ, ᱦᱟᱭ᱾ ᱚᱠᱟ ᱛᱮᱵᱚ ᱪᱟᱞᱟᱜ ᱠᱟᱱᱟ, ᱞᱟᱹᱭ ᱟᱠᱚ ᱵᱤᱱ ᱢᱟ ᱵᱟ᱾ ᱠᱷᱟᱴᱚ ᱵᱤᱡᱮᱛᱟᱲᱟ ᱦᱟᱴ᱾ ᱵᱩᱫᱷᱵᱟᱨ ᱦᱟᱴ ᱨᱮ ᱦᱩᱭᱩᱜ ᱠᱟᱱᱟ, ᱵᱩᱫᱷᱵᱟᱨ ᱦᱟᱴ ᱨᱮ ᱦᱩᱭᱩᱜ ᱠᱟᱱᱟ᱾ ᱵᱩᱫᱷᱵᱟᱨ ᱫᱤᱱ ᱨᱮ ᱦᱟᱴ ᱦᱩᱭᱩᱜᱼᱟ ᱵᱤᱡᱮᱛᱟᱲᱟ ᱨᱮ᱾ ᱚᱸᱰᱮ ᱜᱮ ᱪᱟᱞᱟᱜ ᱠᱟᱱᱟᱞᱮ, ᱚᱰᱚᱠ ᱟᱠᱟᱱᱟᱞᱮ᱾ ᱦᱳᱭ, ᱦᱳᱭ᱾ ᱦᱳᱭ, ᱦᱳᱭ᱾ ᱦᱳᱭ, ᱦᱟᱹᱠᱩ ᱵᱟᱵᱟ᱾ ᱦᱟᱭ᱾ ᱢᱟ, ᱢᱟ, ᱢᱟ᱾ ᱟᱨ ᱠᱟᱹᱡ᱾ ᱱᱚᱜᱼᱚᱭ ᱱᱚᱛᱮ ᱫᱚ ᱨᱟᱭᱨᱚᱝᱯᱩᱨ ᱨᱳᱰ ᱟᱨ ᱱᱚᱛᱮ ᱫᱚ ᱵᱟᱨᱤᱯᱚᱫᱟ ᱨᱳᱰ᱾ ᱱᱚᱸᱰᱮ ᱟᱞᱮ ᱫᱚ ᱵᱟᱨᱤᱯᱚᱫᱟ ᱨᱳᱰ ᱨᱮ ᱟᱹᱪᱩᱨ ᱮᱱᱟᱞᱮ᱾ ᱱᱤᱛᱚᱝ ᱫᱚ ᱵᱤᱡᱮᱛᱟᱲᱟ ᱦᱟᱸᱜ ᱞᱮ ᱪᱟᱞᱟᱜ ᱠᱟᱱᱟ᱾ ᱵᱟᱝᱠᱤ ᱪᱷᱚᱠᱚ ᱠᱟᱱᱟ ᱟᱨ ᱵᱟᱝᱠᱤ ᱪᱷᱚᱠᱚ ᱠᱷᱚᱱ ᱥᱤᱫᱷᱟᱹ ᱫᱚ ᱱᱟᱦᱟᱜ ᱵᱟᱨᱤᱯᱚᱫᱟ᱾ ᱟᱨ ᱱᱚᱛᱮ ᱡᱚᱡᱚᱢ ᱥᱮᱫ ᱱᱟᱦᱟᱜ ᱟᱞᱮ ᱫᱚᱞᱮ ᱟᱹᱪᱩᱨᱚᱜᱼᱟ᱾ ᱡᱚᱡᱚᱢ ᱥᱮᱫ ᱨᱮᱜᱮ ᱱᱟᱦᱟᱜ ᱵᱤᱡᱮᱛᱟᱲᱟ᱾ ᱵᱤᱡᱮᱛᱟᱲᱟ ᱫᱚ, ᱟᱨ ᱚᱱᱛᱮ ᱨᱮᱜᱮ ᱱᱟᱦᱟᱜ ᱦᱟᱴ ᱦᱩᱭᱩᱜ ᱠᱟᱱᱟ᱾ ᱪᱚᱞᱚ ᱛᱚᱵᱮ, ᱦᱟᱴ ᱵᱚ ᱥᱮᱴᱮᱨ ᱞᱮᱱ ᱜᱮ᱾ ᱵᱤᱥᱠᱩᱴ ᱞᱮ ᱦᱟᱛᱟᱣ ᱧᱚᱜ ᱠᱮᱜᱼᱟ, ᱜᱟᱯᱟ ᱠᱷᱚᱱ ᱨᱟᱱᱤᱝ ᱦᱩᱭᱩᱜᱼᱟ ᱥᱮ, ᱚᱱᱟ ᱠᱷᱟᱹᱛᱤᱨ ᱛᱮ᱾ ᱦᱮᱸ? ᱪᱮᱫ ᱞᱮᱠᱟ ᱧᱮᱞᱚᱜ ᱠᱟᱱᱟ? ᱪᱮᱫ ᱞᱮᱠᱟ ᱵᱮᱥ ᱜᱮ ᱧᱮᱞᱚᱜᱼᱟ᱾ ᱟᱢ ᱫᱚ? ᱟᱢ ᱞᱟᱹᱜᱤᱫ ᱫᱚ ᱵᱟᱝ? ᱱᱚᱰᱮ ᱞᱮ ᱠᱤᱨᱤᱧ ᱠᱮᱜᱼᱟ ᱛᱟᱵᱚ ᱢᱤᱫ ᱢᱤᱫᱟᱜ᱾ ᱵᱟᱹᱧ ᱠᱤᱨᱤᱧ ᱠᱮᱜᱼᱟ ᱡᱟᱭᱜᱟ᱾ ᱦᱮᱸ? ᱟᱹᱰᱤ ᱡᱤᱞ ᱞᱮ ᱤᱫᱤᱭᱟ ᱪᱮ ᱦᱟᱹᱠᱩ ᱞᱮ ᱤᱫᱤᱭᱟ, ᱠᱚᱱᱯᱷᱤᱭᱩᱡᱽ ᱨᱮ ᱢᱮᱱᱟᱜ ᱞᱮᱭᱟ᱾ ᱦᱟᱯᱮ ᱛᱤᱸᱜᱩ ᱴᱷᱤᱠ ᱠᱟᱛᱮ ᱞᱮ ᱧᱮᱞ ᱴᱷᱤᱠᱮᱫ ᱠᱚᱣᱟ ᱚᱠᱟᱨᱮ ᱟᱭᱴᱮᱢ ᱫᱷᱟᱨᱟ ᱧᱮᱞᱚᱜ ᱠᱟᱱᱟ᱾ ᱦᱟᱹᱠᱩ ᱪᱮ ᱟᱭᱴᱮᱢ ᱫᱷᱟᱨᱟ ᱧᱮᱞᱚᱜ ᱠᱟᱱᱟ, ᱡᱤᱞ ᱟᱭᱴᱮᱢ ᱫᱷᱟᱨᱟ ᱧᱮᱞᱚᱜ ᱠᱟᱱᱟ, ᱚᱱᱟ ᱞᱮ ᱤᱫᱤᱭᱟ ᱦᱳᱭ ᱪᱮ ᱵᱟᱝ? ᱦᱟᱴ ᱠᱷᱚᱱ ᱫᱚ ᱛᱟᱵᱚ ᱨᱩᱣᱟᱹᱲ ᱦᱮᱡ ᱦᱩᱭᱱᱟ᱾ ᱟᱨ ᱨᱩᱣᱟᱹᱲ ᱟᱛᱮᱫ ᱱᱟᱦᱟᱜ ᱥᱤᱫᱷᱟᱹ ᱨᱳᱥᱳᱭ ᱵᱟᱥ ᱪᱟᱹᱞᱩ ᱟᱠᱟᱱᱟ᱾ ᱫᱟᱠᱟ ᱫᱚᱠᱚ ᱤᱥᱤᱱ ᱦᱟᱛᱟᱲ ᱞᱮᱜᱼᱟ᱾ ᱟᱨ ᱦᱮᱡ ᱟᱛᱮᱫ ᱱᱟᱦᱟᱜ ᱩᱛᱩ ᱪᱚᱸᱫᱟ ᱦᱩᱭ ᱟᱠᱟᱱᱟ᱾ ᱟᱨ ᱦᱟᱴ ᱨᱮ ᱞᱩᱜᱽᱲᱤ ᱠᱚᱜᱮ ᱞᱮ ᱠᱤᱨᱤᱧ ᱠᱮᱜᱼᱟ ᱟᱨ ᱡᱤᱞ ᱞᱮ ᱠᱤᱨᱤᱧ ᱛᱚᱨᱟ ᱠᱮᱜᱼᱟ ᱟᱨ ᱩᱴᱷᱟᱹᱣ ᱦᱮᱡ ᱱᱟᱞᱮ᱾ ᱫᱟᱜ ᱥᱚᱠᱛᱚᱭ ᱩᱱᱟᱹᱝ ᱠᱮᱜᱼᱟ, ᱧᱩᱨ ᱫᱚ ᱵᱟᱭ ᱧᱩᱨ ᱞᱮᱜᱼᱟ, ᱠᱷᱟᱹᱞᱤ ᱜᱮ, ᱦᱮᱸ ᱪᱮ? ᱯᱩᱨᱟᱹ ᱨᱤᱢᱤᱞ ᱞᱮᱜᱼᱟᱭ, ᱯᱩᱨᱟᱹ ᱵᱮᱡᱟᱨᱛᱟᱲᱟ ᱦᱟᱴ, ᱯᱩᱨᱟᱹ ᱫᱩᱨ ᱫᱩᱨ ᱠᱚ ᱥᱟᱢᱴᱟᱣ ᱵᱟᱲᱟ ᱠᱮᱜᱼᱟ᱾ ᱫᱮᱠᱷᱞᱟ ᱵᱮᱲᱟ ᱛᱮ ᱫᱟᱜ ᱫᱚ ᱢᱤᱫ ᱴᱷᱚᱯᱟ ᱦᱚᱸ ᱵᱟᱭ ᱧᱩᱨ ᱞᱮᱜᱼᱟ᱾ ᱟᱨ ᱡᱤᱞ ᱛᱟᱵᱚᱱ ᱞᱮ ᱟᱹᱜᱩ ᱛᱚᱨᱟ ᱟᱠᱟᱜᱼᱟ ᱱᱟᱦᱟᱜ ᱛᱮᱦᱮᱧ ᱫᱚ᱾ ᱟᱞᱮ ᱫᱚ ᱫᱤᱱ ᱜᱮᱞᱮ ᱦᱟᱯᱛᱟᱜ ᱠᱟᱱᱟ, ᱟᱫᱚ ᱛᱮᱦᱮᱧ ᱫᱚ ᱵᱮᱥ ᱞᱮᱠᱟ ᱵᱚ ᱦᱟᱯᱛᱟᱜᱼᱟ ᱪᱮ? ᱚᱲᱟᱜ ᱨᱮᱱ ᱥᱤᱢ ᱠᱚᱢᱟ ᱡᱚᱛᱚ ᱠᱚ ᱜᱚᱡ ᱪᱟᱵᱟᱭᱮᱱᱟ, ᱟᱫᱚ ᱯᱩᱸᱰ ᱥᱤᱢ ᱠᱚᱜᱮ ᱟᱨ ᱠᱟᱹᱡ ᱫᱷᱟᱨᱟ ᱯᱩᱸᱰ ᱥᱤᱢ ᱟᱭᱳ ᱵᱟᱭ ᱡᱚᱢᱟ ᱥᱮ, ᱚᱱᱟ ᱠᱷᱟᱹᱛᱤᱨ ᱟᱡ ᱞᱟᱹᱜᱤᱫ ᱠᱚᱢ ᱫᱷᱟᱨᱟ ᱞᱮ ᱟᱹᱜᱩ ᱧᱚᱜ ᱟᱠᱟᱜᱼᱟ᱾ ᱟᱨ ᱩᱛᱩ ᱫᱚ ᱱᱩᱠᱤᱱ ᱜᱮ ᱱᱟᱦᱟᱜ ᱠᱤᱱ ᱩᱛᱩᱭᱮᱫᱼᱟ ᱛᱟᱵᱚ, ᱠᱟᱨᱤᱜᱚᱨ, specialist. Kitchen master. Kitchen master. ᱟᱨ ᱩᱱᱠᱤᱱ ᱫᱚᱠᱤᱱ ᱜᱟᱱ ᱜᱮᱭᱟ ᱜᱟᱱ ᱫᱚ, ᱯᱟᱹᱲᱦᱟᱹ ᱛᱮᱜᱮ ᱵᱟᱹᱠᱤᱱ ᱪᱮᱫᱟ᱾ ᱦᱮᱸ, ᱡᱩᱫᱤ ᱤᱧᱤᱧ ᱩᱛᱩᱭᱟ ᱥᱮ, ᱛᱚ ᱥᱚᱠᱛᱚᱭ ᱡᱚᱢᱟ, ᱚᱱᱟ ᱠᱷᱟᱹᱛᱤᱨ ᱵᱟᱹᱧ ᱩᱛᱩᱭᱟ᱾ ᱦᱮᱸ ᱜᱚ᱾ ᱴᱷᱤᱠ ᱜᱮᱭᱟ ᱵᱟᱝ? ᱦᱮᱸ, ᱤᱭᱟᱹᱭᱟᱭ ᱠᱷᱟᱹᱞᱤ ᱚᱱᱟ ᱠᱟᱹᱴᱩᱵ ᱛᱮ ᱯᱤᱥᱠᱤᱡ ᱯᱤᱥᱠᱤᱡ ᱛᱮ ᱡᱚᱢᱟᱭ᱾ ᱟᱨ ᱤᱧ ᱩᱛᱩ ᱠᱷᱟᱱ ᱚᱠᱟ ᱧᱚᱜᱟᱭ? ᱡᱟᱝ ᱟᱨ ᱪᱮᱫ ᱡᱤᱞ? ᱚᱱᱟ ᱠᱚᱫᱚ ᱡᱟᱦᱟᱸ ᱟᱠᱟᱱ ᱜᱮ, ᱦᱟᱲᱟᱢ ᱵᱩᱲᱦᱤ ᱵᱷᱤᱛᱟᱹᱨ ᱨᱮᱫᱚ ᱚᱱᱟ ᱫᱚ ᱦᱩᱭᱩᱜ ᱜᱮᱭᱟ᱾ ᱟᱨ ᱪᱮᱫ ᱞᱮᱠᱟ ᱱᱟᱦᱟᱜ ᱩᱛᱩ ᱠᱚ ᱧᱮᱞᱚᱜ ᱠᱟᱱᱟ, ᱠᱟᱹᱡ ᱧᱮᱞ ᱧᱚᱜ ᱯᱮ ᱟᱯᱮ ᱦᱚᱸ ᱛᱟᱵᱚ, ᱪᱮᱫ ᱞᱮᱠᱟ ᱴᱮᱥᱴ ᱮ ᱩᱛᱩᱭᱮᱫᱼᱟ ᱛᱟᱵᱚᱱ ᱠᱤᱪᱮᱱ ᱢᱟᱥᱴᱟᱨ ᱥᱮ ᱪᱤᱠᱮᱱ ᱢᱟᱥᱴᱟᱨ᱾ Kitchen master. ᱵᱚᱱ ᱵᱚᱭᱞᱚᱨ ᱠᱟᱱᱟ ᱱᱟᱦᱟᱜ᱾ ᱟᱹᱞᱩ ᱱᱟᱦᱟᱜ ᱞᱮ ᱢᱮᱥᱟ ᱧᱚᱜ ᱠᱟᱜᱼᱟ᱾ ᱥᱟᱸᱜᱮ ᱜᱮᱫᱚᱞᱮ᱾ ᱥᱟᱸᱜᱮ ᱦᱚᱲ ᱠᱟᱱᱟᱞᱮ ᱟᱨ ᱪᱤᱠᱟᱹᱭᱟᱢ᱾ ᱱᱚᱝᱠᱟ ᱧᱮᱞᱚᱜ ᱠᱟᱱᱟ᱾ ᱞᱟᱡᱟᱣ ᱜᱮᱥᱮ ᱵᱟᱝ ᱱᱟᱦᱟᱜ ᱞᱟᱹᱭ ᱯᱮ ᱟᱯᱮ ᱜᱮ ᱠᱚᱢᱮᱱᱴ ᱯᱮ᱾ ᱟᱨ ᱢᱤᱫᱴᱟᱝ ᱫᱚ ᱦᱟᱱᱟ ᱫᱚ ᱱᱟᱦᱟᱜ ᱟᱭᱳ ᱞᱟᱹᱜᱤᱫ, ᱩᱱᱤ ᱵᱟᱭ ᱡᱚᱢᱟ ᱛᱟᱞᱮ ᱵᱚᱭᱞᱚᱨ, ᱟᱫᱚ ᱟᱡ ᱞᱟᱹᱜᱤᱫ ᱠᱚᱸᱰᱷᱟ ᱫᱚ ᱱᱟᱦᱟᱜ ᱫᱮᱥᱤ ᱵᱟᱞᱟ᱾